ᱱᱚᱣᱟ ᱵᱷᱤᱰᱤᱭᱳ ᱡᱟᱦᱟᱸᱭ ᱯᱮ ᱧᱮᱞ ᱮᱫᱟ, ᱫᱟᱭᱟ ᱠᱟᱛᱮ ᱦᱮᱰᱯᱷᱳᱱ ᱯᱮ ᱞᱟᱜᱟᱣᱟ᱾ ᱣᱟᱨᱱᱤᱝ ᱮᱢ ᱠᱟᱛᱮ ᱡᱩᱫᱤ ᱦᱮᱰᱯᱷᱳᱱ ᱵᱟᱯᱮ ᱞᱟᱜᱟᱣᱟ, ᱛᱟᱦᱚᱞᱮ ᱠᱚᱨᱛᱨᱤᱯᱚᱠᱠᱷᱚ ᱫᱟᱭᱤ ᱵᱟᱝ ᱠᱚ ᱛᱟᱦᱮᱱᱟ᱾ ᱫᱷᱚᱱᱭᱚᱵᱟᱫ᱾ ᱟᱢ ᱥᱟᱞᱟᱜ ᱫᱮᱯᱮᱲ ᱥᱟᱱᱟᱧ ᱠᱟᱱᱟ᱾ और अभी तो रुको, क्लाइमैक्स अभी बाकी है। ᱟᱞᱮ ᱟᱹᱛᱩ ᱨᱮ ᱢᱤᱫᱴᱤᱡ ᱜᱤᱫᱽᱨᱟᱹ ᱧᱩᱛᱩᱢ ᱛᱟᱭ ᱫᱚ ᱨᱟᱱᱟ᱾ ᱟᱞᱮ ᱟᱹᱛᱩ ᱨᱮ ᱢᱤᱫᱴᱤᱡ ᱜᱤᱫᱽᱨᱟᱹ ᱧᱩᱛᱩᱢ ᱛᱟᱭ ᱫᱚ ᱨᱟᱱᱟ᱾ ᱥᱟᱨᱟ ᱫᱤᱱᱮ ᱟᱸᱡᱚᱢᱟ ᱴᱷᱟᱨᱠᱤ ᱠᱚᱣᱟᱜ ᱜᱟᱱᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧ ᱫᱚ ᱴᱷᱟᱨᱠᱤ ᱦᱚᱲᱟᱜ ᱥᱮᱨᱮᱧ ᱩᱫᱩᱜ ᱟᱯᱮᱭᱟ᱾ ᱵᱚᱞᱮᱱ ᱠᱤ? ᱟᱨ ᱱᱚᱣᱟ ᱥᱮᱨᱮᱧ ᱫᱚ ᱵᱷᱟᱭ ᱚᱱᱱᱚ ᱞᱮᱵᱷᱮᱞ ᱜᱮᱭᱟ᱾ ᱱᱚᱣᱟ ᱥᱮᱨᱮᱧ ᱯᱮ ᱟᱸᱡᱚᱢ ᱞᱮᱠᱷᱟᱡ ᱞᱟᱸᱫᱟ ᱵᱟᱯᱮ ᱥᱟᱢᱵᱲᱟᱣ ᱫᱟᱲᱮᱭᱟᱜᱼᱟ᱾ ᱮᱛᱚ ᱡᱚᱜᱷᱚᱱᱱᱚ ᱥᱮᱨᱮᱧ ᱠᱟᱱᱟ ᱵᱟᱝ, ᱱᱚᱝᱠᱟᱱᱟᱜ ᱡᱚᱜᱷᱚᱱᱱᱚ ᱥᱮᱨᱮᱧ ᱫᱚ ᱡᱤᱵᱚᱱ ᱵᱟᱯᱮ ᱟᱸᱡᱚᱢ ᱟᱠᱟᱫᱟ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱤᱧ ᱫᱚ ᱠᱤᱪᱷᱩ ᱫᱤᱱ ᱞᱟᱦᱟ ᱠᱚᱨᱮ ᱥᱩᱫᱷᱩ ᱰᱚᱵᱚᱞ ᱢᱤᱱᱤᱝ ᱥᱮᱨᱮᱧ ᱟᱹᱜᱩ ᱠᱟᱛᱮ ᱤᱧ ᱨᱳᱥᱴ ᱮᱫ ᱛᱟᱦᱮᱱᱟ᱾ ᱛᱚ ᱛᱮᱦᱮᱧ ᱫᱚ ᱮᱠᱫᱚᱢ ᱠᱷᱩᱞᱞᱟᱹᱢ ᱠᱷᱩᱞᱞᱟᱹ ᱥᱮᱨᱮᱧ ᱤᱧ ᱟᱹᱜᱩ ᱟᱠᱟᱫᱟ, ᱡᱟᱦᱟᱸ ᱥᱮᱨᱮᱧ ᱨᱮ ᱮᱠᱫᱚᱢ ᱠᱷᱩᱞᱞᱟᱹᱢ ᱠᱷᱩᱞᱞᱟᱹ ᱡᱚᱛᱚ ᱠᱤᱪᱷᱩ ᱠᱚ ᱢᱮᱱᱫᱟ ᱡᱮ ᱪᱮᱫ ᱥᱟᱱᱟᱭᱮ ᱠᱟᱱᱟ, ᱪᱮᱫ ᱵᱟᱝ ᱥᱟᱱᱟᱭᱮ ᱠᱟᱱᱟ᱾ ᱛᱚ ᱪᱚᱞᱚ ᱢᱤᱫ ᱪᱷᱚᱴ ᱵᱚᱱ ᱟᱸᱡᱚᱢ ᱟᱹᱜᱩ ᱞᱮᱜᱮ᱾ ᱟᱢ ᱥᱟᱶ ᱫᱮᱯᱮᱲ ᱛᱮᱜᱮ ᱤᱧ ᱫᱩᱧ ᱯᱟᱜᱽᱞᱤ ᱟᱠᱟᱱᱟ᱾ ᱟᱸᱡᱚᱢ ᱠᱮᱫᱟ ᱯᱮ ᱛᱚ? ᱱᱚᱣᱟ ᱥᱮᱨᱮᱧ ᱨᱮᱱ ᱥᱤᱝᱜᱟᱨ ᱫᱚ ᱮᱠᱫᱚᱢ ᱚᱱᱱᱚ ᱞᱮᱵᱷᱮᱞᱮᱨ ᱠᱟᱱᱟᱭ᱾ ᱠᱳᱱᱳ ᱞᱟᱡᱟ ᱥᱚᱨᱚᱢ ᱵᱟᱹᱱᱩᱜ ᱛᱟᱭᱟ, ᱮᱠᱫᱚᱢ ᱠᱷᱩᱞᱞᱟᱹᱢ ᱠᱷᱩᱞᱞᱤ ᱥᱮᱨᱮᱧ ᱮᱫᱟ᱾ ᱱᱩᱭᱟᱜ ᱢᱚᱛᱮ ᱫᱚ ᱪᱮᱫ ᱮᱢ ᱞᱟᱡᱟᱜᱼᱟ ᱡᱚᱠᱷᱚᱱ ᱰᱚᱵᱚᱞ ᱢᱤᱱᱤᱝ ᱮᱢ ᱥᱮᱨᱮᱧ ᱮᱫᱟ? ᱛᱟᱨ ᱛᱷᱮᱠᱮ ᱵᱚᱨᱚᱝ ᱚᱨᱤᱡᱤᱱᱟᱞᱟᱜ ᱜᱮ ᱥᱮᱨᱮᱧ ᱢᱮᱥᱮ, ᱡᱮ ᱪᱮᱫ ᱮᱢ ᱠᱷᱚᱡᱚᱜ ᱠᱟᱱᱟ᱾ ᱰᱚᱵᱚᱞ ᱢᱤᱱᱤᱝ ᱥᱮᱨᱮᱧ ᱠᱷᱟᱱ ᱵᱟᱹᱜᱤᱭᱟᱛᱮ ᱟᱢ ᱫᱚ ᱚᱨᱤᱡᱤᱱᱟᱞ ᱥᱮᱨᱮᱧ ᱢᱮ, ᱡᱮᱢᱚᱱ ᱱᱩᱭᱮ ᱥᱮᱨᱮᱧ ᱠᱟᱫᱟ᱾ ᱴᱷᱤᱠ ᱵᱚᱞᱮᱪᱷᱤᱥ᱾ ᱱᱩᱭ ᱥᱤᱝᱜᱟᱨ ᱫᱚ ᱢᱚᱱᱮ ᱦᱚᱭ ᱠᱷᱩᱵ ᱥᱟᱫᱟ ᱥᱤᱯᱴᱮ ᱦᱚᱲ ᱠᱟᱱᱟᱭ, ᱡᱮ ᱚᱱᱠᱟ ᱜᱳᱞ ᱜᱳᱞ ᱠᱟᱛᱷᱟ ᱫᱚ ᱵᱟᱭ ᱠᱩᱥᱤᱭᱟᱜᱼᱟ᱾ ᱩᱱᱤ ᱫᱚ ᱮᱠᱫᱚᱢ ᱯᱚᱭᱮᱱᱴ ᱨᱮᱭᱟᱜ ᱠᱟᱛᱷᱟᱭ ᱠᱩᱥᱤᱭᱟᱜᱼᱟ᱾ ᱚᱱᱟ ᱞᱟᱹᱜᱤᱫ ᱛᱮ ᱟᱡ ᱦᱚᱸ ᱚᱱᱠᱟ ᱜᱮ ᱥᱮᱨᱮᱧ ᱠᱟᱫᱟ᱾ ᱰᱚᱵᱚᱞ ᱢᱤᱱᱤᱝ ᱥᱮᱨᱮᱧ ᱠᱟᱛᱮ ᱮᱠᱫᱚᱢ ᱜᱳᱞ ᱜᱳᱞ ᱠᱚ ᱥᱮᱨᱮᱧᱟ, ᱡᱮ ᱪᱮᱫ ᱮ ᱵᱟᱭ ᱵᱩᱡᱽ ᱦᱚᱪᱚ ᱢᱮᱫᱟ, ᱪᱮᱫ ᱮ ᱢᱮᱱ ᱦᱚᱪᱚᱭ ᱠᱷᱚᱡᱚᱜ ᱠᱟᱱᱟ᱾ ᱟᱨ ᱱᱩᱭ ᱫᱚ ᱰᱟᱭᱨᱮᱠᱴ ᱮᱠᱫᱚᱢ ᱯᱚᱭᱮᱱᱴ ᱨᱮ ᱠᱟᱛᱷᱟᱭ ᱢᱮᱱᱫᱟ ᱡᱮ ᱱᱚᱣᱟ ᱥᱟᱱᱟᱧ ᱠᱟᱱᱟ ᱛᱚ ᱱᱚᱣᱟ ᱜᱮ ᱤᱧ ᱫᱚᱧ ᱪᱟᱹᱭ᱾ ᱚᱱᱟ ᱞᱟᱹᱜᱤᱫ ᱮᱠᱫᱚᱢ ᱯᱚᱭᱮᱱᱴ ᱯᱚᱭᱮᱱᱴ ᱮ ᱥᱮᱨᱮᱧ ᱠᱟᱫᱟ᱾ ᱠᱟᱥ ᱤᱧ ᱨᱮᱱ ᱜᱟᱨᱞᱯᱷᱨᱮᱱᱰ ᱮ ᱛᱟᱦᱮᱸ ᱠᱚᱜ, ᱛᱟᱦᱚᱞᱮ ᱤᱧ ᱦᱚᱸ ᱱᱚᱝᱠᱟ ᱜᱮ ᱫᱚᱧ ᱜᱚᱞᱟᱭ ᱠᱮᱭᱟ ᱟᱨ ᱱᱚᱝᱠᱟᱧ ᱥᱮᱨᱮᱧᱟᱭ ᱠᱮᱭᱟ, ᱟᱢᱟᱝ ᱚᱱᱟ ᱥᱳᱱᱟ, ᱪᱤᱠᱟᱹᱧ ᱦᱤᱲᱤᱧ ᱠᱮᱛᱟᱢᱟ᱾ ᱟᱨᱦᱚᱸ ᱚᱱᱛᱮ ᱠᱷᱚᱡ ᱥᱮᱨᱮᱧ ᱠᱮᱭᱟᱭ, ᱟᱢᱟᱝ ᱚᱱᱟ ᱥᱳᱱᱟ, ᱪᱤᱠᱟᱹᱧ ᱦᱤᱲᱤᱧ ᱠᱮᱛᱟᱢᱟ᱾ बड़ा हरामी हो बेटा। ᱱᱚᱝᱠᱟᱱᱟᱜ ᱥᱮᱨᱮᱧ ᱫᱚ ᱵᱟᱯᱮᱨ ᱡᱚᱱᱚᱢ ᱵᱟᱹᱧ ᱟᱸᱡᱚᱢ ᱠᱟᱫᱟ, ᱱᱚᱜᱼᱚᱭ ᱛᱮᱦᱮᱧ ᱟᱱᱟᱜ ᱜᱤᱧ ᱟᱸᱡᱚᱢ ᱮᱫᱟ᱾ ᱱᱚᱝᱠᱟᱱ ᱥᱤᱝᱜᱟᱨ ᱫᱚ ᱱᱳᱵᱮᱞ ᱯᱩᱨᱚᱥᱠᱟᱨ ᱧᱟᱢ ᱩᱪᱤᱛ᱾ ᱟᱨᱮ, ᱚᱠᱚᱭ ᱢᱮᱱᱟᱜ ᱠᱟᱜ ᱯᱮᱭᱟ? ᱱᱩᱭ ᱥᱤᱝᱜᱟᱨ ᱫᱚ ᱢᱤᱫᱴᱮᱱ ᱱᱳᱵᱮᱞ ᱯᱩᱨᱚᱥᱠᱟᱨ ᱪᱟᱯᱟᱫ ᱜᱚᱜ ᱟᱭ ᱯᱮ᱾ ᱱᱚᱝᱠᱟᱱ ᱠᱷᱟᱛᱟᱨᱱᱟᱠ ᱥᱮᱨᱮᱧ ᱮ ᱥᱮᱨᱮᱧ ᱠᱟᱫᱟ ᱡᱮ ᱪᱮᱫ ᱜᱮ ᱵᱟᱝ ᱵᱟᱝ ᱦᱩᱭᱩᱜᱼᱟ᱾ ᱱᱩᱭ ᱫᱚ ᱥᱤᱝᱜᱟᱨ ᱠᱟᱱᱟᱭ ᱥᱮ ᱥᱤᱝᱜᱟᱲ ᱠᱟᱱᱟᱭ, ᱵᱩᱡᱽ ᱜᱮ ᱵᱟᱹᱧ ᱧᱟᱢ ᱮᱫᱟ᱾ ᱮᱢᱚᱱ ᱠᱷᱟᱛᱟᱨᱱᱟᱠ ᱮ ᱥᱮᱨᱮᱧ ᱠᱟᱫᱟ᱾ ᱵᱚᱞᱛᱮ ᱯᱟᱨᱵᱚ ᱱᱟ᱾ ᱩᱱᱟᱹᱜ ᱜᱮ ᱫᱮᱲ ᱨᱮᱭᱟᱜ ᱥᱚᱠ ᱛᱟᱢ ᱡᱮ ᱥᱮᱨᱮᱧ ᱜᱮᱢ ᱫᱮᱲ ᱮᱲᱟ ᱠᱟᱫᱟ᱾ ᱜᱟᱹᱲ ᱢᱟᱨᱟᱣ ᱠᱟᱫᱟᱢ, ᱥᱮᱨᱮᱧ ᱵᱚᱥᱟᱨᱮᱢ ᱥᱟᱵ ᱫᱚᱦᱚ ᱠᱟᱫᱟ᱾ ᱠᱚᱲᱟ ᱦᱚᱲ ᱫᱚ ᱱᱟᱭ ᱦᱚᱭ ᱴᱷᱤᱠ ᱜᱮ, ᱱᱩᱭ ᱟᱭᱩ ᱦᱚᱲ ᱪᱮᱫ ᱞᱮᱠᱟ ᱥᱮᱨᱮᱧ ᱠᱟᱫᱟ ᱱᱩᱭ ᱠᱚᱲᱟ ᱦᱚᱲ ᱥᱚᱸᱜᱮ, ᱠᱚᱲᱟ ᱦᱚᱲ ᱥᱟᱢᱟᱝ ᱨᱮ ᱡᱚᱠᱷᱚᱱ ᱥᱤᱝᱜᱟᱨ ᱠᱚ ᱥᱮᱨᱮᱧᱟ ᱛᱚᱠᱷᱚᱱ ᱫᱚ ᱢᱤᱫ ᱴᱷᱮᱡ ᱜᱮᱛᱚ ᱠᱚ ᱥᱮᱨᱮᱧᱟ᱾ ᱪᱮᱫ ᱞᱮᱠᱟ ᱠᱟᱛᱮ ᱥᱮᱨᱮᱧ ᱠᱟᱫᱟ, ᱱᱚᱡᱚᱨ ᱪᱮᱫ ᱞᱮᱠᱟ ᱠᱟᱛᱮ ᱢᱤᱞᱟᱹᱣ ᱫᱟᱲᱮᱭᱟᱜ ᱠᱟᱱᱟ ᱱᱚᱝᱠᱟ ᱥᱮᱨᱮᱧ ᱨᱮ? ᱪᱷᱤ, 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 ᱥᱮᱨᱮᱧ ᱟᱸᱡᱚᱢ ᱠᱟᱛᱮ ᱱᱩᱠᱩ ᱠᱚᱲᱟ ᱠᱚᱲᱟ ᱥᱮᱨᱮᱧ ᱞᱮ ᱟᱸᱡᱚᱢ ᱠᱮᱫᱟ, ᱪᱮᱛᱟᱱ ᱥᱮᱫ ᱠᱚᱭᱚᱜ ᱜᱮ ᱵᱟᱹᱧ ᱠᱚᱭᱚᱜ ᱫᱟᱲᱮᱭᱟᱜ ᱠᱟᱱᱟ ᱞᱟᱡᱟᱣ ᱛᱮ, ᱱᱚᱝᱠᱟᱱᱟᱜ ᱠᱷᱟᱛᱟᱨᱱᱟᱠ ᱥᱮᱨᱮᱧ᱾ ᱟᱨ ᱱᱩᱠᱤᱱ ᱢᱤᱫ ᱥᱚᱸᱜᱮ ᱛᱮ ᱪᱮᱫ ᱞᱮᱠᱟ ᱠᱟᱛᱮ ᱥᱮᱨᱮᱧ ᱠᱟᱫᱟ ᱚᱱᱟᱜᱤᱧ ᱪᱤᱱᱛᱟᱹᱭᱮᱫᱟ᱾ ᱵᱟᱭ ᱜᱚᱰ, ᱢᱮᱱ ᱦᱩᱭᱩᱜᱼᱟ ᱥᱤᱝᱜᱟᱨ ᱦᱚᱸᱠᱚ ᱪᱷᱤᱸᱫᱽᱨᱤ ᱪᱷᱤᱸᱫᱽᱨᱟ ᱪᱟᱵᱟᱣ ᱠᱟᱱᱟ᱾ ᱪᱮᱫ ᱡᱟᱢᱟᱱᱟ ᱦᱮᱡ ᱮᱱᱟ᱾ ᱞᱟᱦᱟᱛᱮ ᱢᱚᱡᱽ ᱢᱚᱡᱽ ᱥᱮᱨᱮᱧ ᱞᱟᱹᱜᱤᱫ ᱦᱚᱲ ᱞᱮᱵᱮᱫ ᱩᱰᱩᱝᱮᱫ ᱠᱚ ᱛᱟᱦᱮᱱᱟ ᱠᱚ ᱤᱭᱟᱹ ᱠᱷᱚᱡ, ᱡᱟᱦᱟᱸ ᱴᱷᱮᱡ ᱠᱚ ᱥᱮᱨᱮᱧ ᱛᱟᱦᱮᱱᱟ ᱚᱸᱰᱮ ᱠᱷᱚᱡ᱾ ᱟᱨ ᱱᱤᱛᱚᱜ ᱦᱮᱡᱮᱡ ᱵᱮᱡᱮᱡ ᱥᱮᱨᱮᱧ ᱫᱟᱠᱚ, ᱛᱟᱣ ᱵᱟᱝ ᱠᱚ ᱞᱮᱵᱮᱫ ᱩᱰᱩᱝᱮᱫ ᱠᱚᱣᱟ᱾ ᱚᱱᱠᱟᱱ ᱠᱚᱜᱮ ᱟᱨᱦᱚᱸ ᱠᱚ ᱦᱚᱦᱚ ᱠᱟᱱᱟ, "ᱫᱮᱞᱟ ᱟᱨᱚ ᱯᱮ ᱥᱮᱨᱮᱧ ᱠᱷᱟᱱ᱾" ᱵᱚᱞᱮᱱ ᱠᱤ? ᱢᱟᱱᱮ ᱪᱮᱫ ᱮᱢ ᱢᱮᱱᱟ, ᱢᱮᱱ ᱨᱮᱭᱟᱜ ᱵᱷᱟᱥᱟ ᱵᱟᱹᱧ ᱯᱟᱸᱡᱟ ᱧᱟᱢ ᱮᱫᱟ, ᱪᱮᱫ ᱤᱧ ᱢᱮᱛᱟ ᱠᱤᱱᱟ ᱱᱩᱠᱤᱱ, ᱪᱮᱫ ᱤᱧ ᱨᱳᱥᱴᱟ? ᱤᱧ ᱜᱮ ᱟᱸᱠᱟ ᱵᱟᱸᱠᱟᱜ ᱠᱟᱱ ᱛᱤᱧᱟᱹ ᱢᱚᱪᱟ, ᱚᱱᱟ ᱞᱟᱹᱜᱤᱫ ᱢᱚᱡᱽ ᱛᱮ ᱵᱟᱹᱧ ᱨᱚᱲ ᱫᱟᱲᱮᱭᱟᱜ ᱠᱟᱱᱟ᱾ ᱛᱟᱭ? ᱡᱚᱜᱷᱚᱱᱱᱚ ᱥᱮᱨᱮᱧ ᱫᱚ ᱵᱟᱹᱧ ᱟᱸᱡᱚᱢ ᱵᱟᱲᱟ ᱟᱠᱟᱫᱟ, ᱱᱮᱜᱼᱮ ᱯᱨᱚᱛᱷᱚᱢ ᱵᱟᱨᱤᱧ ᱟᱸᱡᱚᱢ ᱮᱫᱟ᱾ মিথ্যা কথা, আমি বিশ্বাস করি না। ᱵᱟᱯᱨᱮ ᱵᱟᱯᱨᱮ, ᱱᱚᱣᱟ ᱫᱷᱟᱹᱨᱛᱤ ᱨᱮ ᱡᱤᱣᱮᱫ ᱮᱢ ᱛᱟᱦᱮᱱ ᱠᱷᱟᱡ ᱟᱨᱚ ᱪᱮᱫ ᱪᱮᱫ ᱡᱮ ᱧᱮᱞ ᱦᱩᱭᱩᱜ, ᱢᱟᱛᱷᱟ ᱠᱷᱟᱨᱟᱯᱚᱜ ᱠᱟᱱ ᱛᱤᱧᱟᱹ᱾ ᱯᱨᱚᱛᱮᱠ ᱵᱷᱤᱰᱤᱭᱳ ᱨᱮ ᱱᱚᱣᱟᱧ ᱢᱮᱱᱫᱟ, ᱪᱮᱫᱟᱜ ᱥᱮ ᱯᱨᱚᱛᱮᱠ ᱵᱷᱤᱰᱤᱭᱳ ᱨᱮ ᱮᱢᱚᱱ ᱠᱷᱟᱛᱟᱨᱱᱟᱠ ᱠᱷᱟᱛᱟᱨᱱᱟᱠ ᱵᱷᱤᱰᱤᱭᱳᱧ ᱧᱟᱢ ᱮᱫᱟ ᱵᱟᱝ, ᱚᱱᱟ ᱵᱷᱟᱥᱟ ᱢᱮᱱ ᱦᱩᱭᱩᱜ ᱠᱟᱱ ᱛᱤᱧ ᱜᱮᱭᱟ᱾ ᱳ, ᱟᱪᱪᱷᱟ᱾ ᱥᱟᱱᱛᱟᱲ ᱥᱚᱢᱟᱡᱽ ᱫᱚᱠᱚ ᱰᱩᱵᱩᱡ ᱪᱟᱵᱟ ᱠᱮᱫᱟ ᱱᱚᱝᱠᱟᱱ ᱥᱤᱝᱜᱟᱨ ᱜᱮ᱾ ᱡᱟᱦᱟᱸ ᱛᱤᱱᱟᱹᱜ ᱵᱟᱹᱠᱤ ᱦᱮᱱᱟᱜ ᱩᱱᱠᱩ ᱰᱚᱵᱚᱞ ᱢᱤᱱᱤᱝ ᱡᱟᱦᱟᱸᱭ ᱠᱚ ᱥᱮᱨᱮᱧᱟ ᱩᱱᱠᱩ ᱟᱨᱚ ᱠᱚ ᱰᱩᱵᱟᱹᱣ ᱮᱫᱟ᱾ ᱪᱷᱤ, ᱪᱷᱤ, ᱪᱷᱤ᱾ ᱟᱨᱚ ᱡᱟᱦᱟᱸ ᱛᱤᱱᱟᱹᱜ ᱵᱟᱧᱪᱟᱣ ᱛᱟᱦᱮᱱ ᱠᱟᱱᱟ ᱩᱱᱠᱩ ᱦᱚᱲ ᱟᱹᱭᱢᱟᱹᱭ ᱢᱩᱥᱞᱟᱹ ᱦᱮᱨᱮᱞ ᱥᱚᱸᱜᱮ ᱠᱚ ᱫᱮᱲ ᱦᱚᱪᱚᱜ ᱠᱟᱱ, ᱩᱱᱠᱩ ᱟᱨᱚ ᱠᱚ ᱰᱩᱵᱟᱹᱣ ᱮᱫᱟ᱾ ᱢᱟᱱᱮ ᱡᱚᱛᱚ ᱦᱚᱲ ᱢᱤᱞᱮ ᱠᱚ ᱰᱩᱵᱟᱹᱣ ᱪᱟᱵᱟᱣ ᱠᱟᱫᱟ ᱥᱟᱱᱛᱟᱲ ᱥᱚᱢᱟᱡᱽ ᱫᱚ᱾ ᱚᱠᱚᱭ ᱜᱮ ᱢᱟᱱᱮ ᱵᱟᱝ ᱠᱚ ᱵᱟᱧᱪᱟᱣ ᱮᱫᱟ ᱥᱟᱱᱛᱟᱲ ᱥᱚᱢᱟᱡᱽ ᱫᱚ᱾ ᱡᱚᱛᱚ ᱡᱟᱦᱟᱱᱟᱜ ᱡᱟᱦᱟᱱᱟᱜ ᱛᱮᱜᱮ ᱠᱚ ᱰᱩᱵᱟᱹᱣ ᱮᱫᱟ᱾ কথাটা ঠিকই বলেছেন। ᱡᱟᱦᱟᱸᱭ ᱱᱚᱣᱟ ᱤᱭᱟᱹᱭ ᱚᱞ ᱠᱟᱫᱟ, ᱥᱠᱨᱤᱯᱴ ᱮ ᱚᱞ ᱠᱟᱫᱟ, ᱩᱱᱤ ᱫᱚ ᱮᱠᱫᱚᱢ ᱢᱚᱦᱟ ᱴᱷᱟᱹᱨᱠᱤ ᱜᱮᱭᱟᱭ᱾ ᱥᱚᱵ ᱥᱚᱢᱚᱭ ᱡᱩᱫᱤ ᱚᱱᱟᱜᱮ, ᱥᱚᱵ ᱥᱚᱢᱚᱭ ᱡᱟᱹᱱᱤᱡ ᱚᱱᱟ ᱠᱚᱜᱮ ᱵᱚᱦᱚᱜ ᱨᱮ ᱟᱹᱪᱩᱨᱚᱜ ᱛᱟᱭᱟ᱾ ᱚᱠᱚᱭ ᱠᱩᱲᱤ ᱥᱚᱸᱜᱮ ᱱᱚᱝᱠᱟᱭᱟ, ᱚᱠᱚᱭ ᱠᱚᱲᱟ ᱥᱚᱸᱜᱮ ᱦᱟᱱᱠᱟᱭᱟᱭ, ᱚᱱᱟ ᱠᱚᱜᱮ ᱡᱟᱹᱱᱤᱡ ᱢᱟᱛᱷᱟ ᱨᱮ ᱟᱹᱪᱩᱨᱚᱜ ᱛᱟᱹᱠᱤᱱᱟ, ᱚᱱᱟ ᱞᱟᱹᱜᱤᱫ ᱛᱮ ᱱᱚᱝᱠᱟᱱᱟᱜ ᱥᱠᱨᱤᱯᱴ ᱫᱚᱭ ᱚᱞ ᱟᱠᱟᱫᱟᱭ᱾ ᱵᱟᱠᱷᱟᱡ ᱚᱠᱚᱭ ᱥᱟᱫᱷᱟᱨᱚᱱ ᱦᱚᱲ ᱫᱚ, ᱡᱟᱦᱟᱸᱭ ᱥᱟᱫᱷᱟᱨᱚᱱ ᱢᱚᱥᱛᱤᱥᱠᱚ ᱛᱟᱦᱮᱱ ᱛᱟᱭᱟ, ᱩᱱᱤ ᱫᱚ ᱱᱚᱝᱠᱟᱱᱟᱜ ᱤᱭᱟᱹ ᱫᱚ ᱵᱟᱭ ᱚᱞᱟ, ᱞᱤᱨᱤᱠᱥ ᱫᱚ ᱵᱟᱭ ᱚᱞᱟ, ᱩᱱᱤ ᱫᱚ ᱢᱚᱦᱟ ᱴᱷᱟᱹᱨᱠᱤ ᱦᱚᱲ ᱠᱟᱱᱟᱭ᱾ ᱴᱷᱤᱠ ᱵᱚᱞᱮᱪᱷᱤᱥ᱾ ᱢᱟᱱᱮ ᱪᱮᱫ ᱮᱢ ᱢᱮᱱᱟ ᱵᱷᱟᱭ, ᱢᱮᱱ ᱨᱮᱭᱟᱜ ᱵᱷᱟᱥᱟ ᱵᱟᱹᱧ ᱧᱟᱢ ᱮᱫᱟ᱾ ᱤᱧ ᱱᱤᱝᱠᱟᱹ ᱨᱳᱥᱴ ᱨᱳᱥᱴ ᱛᱮ ᱤᱧᱟᱹᱜ ᱢᱚᱪᱟ ᱜᱮ ᱟᱸᱠᱟ ᱵᱟᱸᱠᱟᱜ ᱠᱟᱱ ᱛᱤᱧᱟᱹ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ, ᱟᱨ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ